ᱡᱚᱦᱟᱨ᱾ ᱱᱟᱞᱦᱟ ᱛᱩᱢᱟᱹᱞ ᱥᱮᱨᱮᱧ ᱯᱩᱛᱷᱤ ᱠᱷᱚᱱ ᱢᱤᱫ ᱚᱱᱚᱬᱦᱮ ᱞᱮᱠᱟᱛᱤᱧ ᱯᱟᱲᱦᱟᱣ ᱟᱸᱡᱚᱢ ᱟᱵᱚᱱᱟ᱾ ᱚᱱᱚᱞᱤᱭᱟᱹ ᱢᱟᱹᱱ ᱠᱚᱭᱮᱞ ᱯᱚᱧᱪᱟᱱᱚᱱ ᱢᱟᱨᱰᱤ᱾ ᱮᱴᱟᱜ ᱚᱲᱟᱜ ᱠᱚᱨᱮ ᱱᱟᱞᱦᱟ ᱟᱹᱥᱩᱞᱚᱜ ᱨᱮ ᱫᱟᱲᱮ ᱜᱮᱵᱚ ᱱᱟᱨᱵᱷᱟ ᱠᱷᱟᱨᱵᱟᱭᱮᱫᱼᱟ᱾ ᱚᱱᱟ ᱛᱮᱜᱮ ᱦᱚᱲᱟᱜ ᱫᱟᱲᱮ ᱨᱟᱹᱯᱩᱫᱚᱜᱼᱟ, ᱨᱟᱠᱟᱵᱚᱜ ᱦᱚᱨ ᱡᱟᱠᱮ ᱵᱟᱭ ᱫᱤᱥᱟᱹᱜᱼᱟ᱾ ᱚᱲᱟᱜ ᱨᱮ ᱦᱚᱲ ᱢᱟᱯᱮ ᱥᱟᱜᱟᱞ ᱥᱟᱜᱟᱞᱚᱜᱼᱟ, ᱜᱟᱹᱲᱭᱟᱹ ᱛᱮᱯᱮ ᱫᱟᱬᱟᱱ ᱡᱷᱟᱬᱮ ᱵᱚᱬᱮ᱾ ᱠᱚᱢᱮᱢ ᱟᱨᱡᱟᱣᱮᱜᱼᱟ, ᱰᱷᱮᱨᱮᱢ ᱠᱷᱚᱨᱪᱟᱭᱮᱜᱼᱟ, ᱟᱨᱦᱚᱸ ᱱᱚᱛᱮ ᱜᱤᱫᱽᱨᱟᱹ ᱠᱚᱬᱮ ᱠᱚᱬᱮ᱾ ᱟᱢᱟᱜ ᱠᱩᱲᱟᱹᱭ ᱠᱷᱚᱱᱟᱜ ᱫᱷᱚᱱᱮᱢ ᱥᱟᱧᱪᱟᱣ ᱨᱮᱥᱮ, ᱜᱤᱫᱽᱨᱟᱹ ᱦᱟᱨᱟ ᱠᱟᱛᱮᱢ ᱟᱹᱠᱤᱞ ᱠᱚᱣᱟ᱾ ᱠᱟᱹᱢᱤ ᱠᱩᱲᱟᱹᱭ ᱛᱮᱢᱟ ᱡᱚᱢᱟᱜ ᱵᱟᱭ ᱟᱱᱴᱟᱣ, ᱛᱤᱥᱚᱜ ᱜᱤᱫᱽᱨᱟᱹ ᱠᱚᱫᱚᱢ ᱟᱹᱠᱤᱞ ᱠᱚᱣᱟ? ᱥᱤᱠᱷᱟᱹᱣ ᱯᱟᱲᱦᱟᱣ ᱠᱚᱢᱮ ᱟᱢᱨᱤᱱ ᱦᱚᱱ ᱦᱚᱯᱚᱱ ᱠᱚ, ᱵᱩᱜᱤ ᱦᱚᱲᱚᱜ ᱞᱟᱹᱜᱤᱫ ᱛᱷᱩᱢ ᱟᱠᱚ ᱢᱮ᱾ ᱡᱟᱹᱛᱤ ᱡᱟᱹᱱᱩᱢ ᱠᱷᱚᱱᱟᱜ, ᱨᱮᱸᱜᱮᱡ ᱟᱡᱟᱨ ᱠᱷᱚᱱᱟᱜ ᱵᱟᱧᱪᱟᱣ ᱛᱟᱦᱮᱱ ᱢᱟᱠᱚ ᱡᱩᱜᱮ ᱡᱩᱜᱮ᱾ ᱫᱤᱱᱮᱢ ᱱᱟᱞᱦᱟ ᱠᱟᱱᱟ, ᱛᱤᱥᱮᱢ ᱠᱟᱹᱢᱤ ᱛᱟᱢᱟ? ᱟᱢᱛᱮ ᱟᱢ ᱟᱹᱥᱩᱞᱚᱜ ᱛᱤᱥᱮᱢ ᱪᱮᱫᱟ? ᱦᱚᱲᱟᱜ ᱜᱮᱢ ᱠᱟᱹᱢᱤᱭᱟ, ᱟᱢᱟᱜ ᱛᱤᱥᱮᱢ ᱠᱟᱹᱢᱤ? ᱛᱤᱥᱚᱜ ᱟᱢ ᱫᱚ, ᱟᱢ ᱫᱚᱢ ᱠᱤᱥᱟᱹᱬᱚᱜᱼᱟ? ᱱᱟᱞᱦᱟ ᱛᱩᱢᱟᱹᱞ ᱛᱮᱫᱚ ᱚᱦᱚᱢ ᱯᱚᱴᱚᱢ ᱵᱟᱺᱫᱤ, ᱠᱩᱲᱟᱹᱭ ᱫᱷᱚᱱ ᱛᱮᱫᱚ ᱵᱟᱢ ᱠᱤᱥᱟᱹᱬᱚᱜᱼᱟ᱾ ᱫᱟᱲᱮᱢ ᱟᱞᱟᱭᱮᱜᱼᱟ, ᱦᱚᱲ ᱠᱚ ᱟᱢᱮᱴᱮᱜᱼᱟ, ᱟᱢᱟᱜ ᱠᱟᱹᱢᱤ ᱛᱮ ᱪᱮ ᱫᱟᱲᱮᱢ ᱞᱟᱜᱟᱣ᱾ ᱟᱢᱨᱤᱱ ᱦᱚᱱ ᱜᱟᱬᱟ ᱠᱚ ᱨᱟᱠᱟᱵ ᱠᱚ ᱞᱟᱹᱜᱤᱫ, ᱟᱢ ᱵᱟᱢ ᱩᱭᱦᱟᱹᱨ ᱠᱷᱟᱱ ᱫᱚ ᱚᱠᱚᱭ ᱩᱭᱦᱟᱹᱨ? ᱟᱢᱮᱢ ᱚᱠᱟ ᱞᱮᱠᱟ, ᱜᱟᱬᱟ ᱠᱚ ᱚᱱᱠᱟ, ᱟᱢᱮᱢ ᱵᱮᱱᱟᱣ ᱠᱚ ᱨᱮᱸᱜᱮᱡ ᱴᱩᱣᱟᱹᱨ᱾ ᱡᱚᱦᱟᱨ᱾